ᱡᱤᱯᱤ ᱨᱮᱱᱟᱜ ᱫᱟᱭᱤᱛᱛᱚ ᱞᱮ ᱮᱢᱟᱫ ᱵᱤᱱᱟ, ᱵᱚᱰᱵᱤᱞᱟᱹ, ᱵᱟᱝᱠᱤᱥᱚᱨ, ᱫᱚᱥᱨᱚᱛ ᱥᱚᱨᱮᱱ ᱥᱟᱞᱟᱜ ᱵᱤᱱ ᱡᱳᱜᱟᱡᱳᱜᱟ᱾ ᱟᱨ ᱥᱟᱢ ᱵᱨᱟᱦᱢᱚᱱᱯᱟᱲᱟ, ᱜᱩᱨᱵᱟ ᱴᱩᱰᱩ, ᱛᱮᱸᱛᱩᱞᱥᱚᱨ, ᱠᱷᱮᱞᱟ ᱢᱟᱨᱰᱤ, ᱟᱹᱵᱤᱱ ᱱᱩᱠᱩ ᱠᱚ ᱛᱩᱞᱩᱡ ᱟᱨ ᱩᱱᱠᱩ ᱠᱚᱭᱤᱡ ᱢᱟᱨᱟᱝ ᱵᱚᱭᱦᱟ ᱠᱟᱱᱟ ᱵᱤᱱ ᱫᱤᱱᱚᱵᱚᱱᱫᱷᱩ ᱢᱟᱨᱰᱤ᱾ ᱟᱹᱵᱤᱱ ᱟᱹᱰᱤ ᱞᱚᱜᱚᱱ ᱟᱹᱵᱤᱱᱟᱜ ᱩᱯᱨᱩᱢ ᱱᱚᱰᱮ ᱠᱷᱚᱱ ᱱᱟᱦᱟᱜ ᱵᱤᱱ ᱤᱫᱤ ᱛᱟᱵᱤᱱᱟ, ᱟᱭᱰᱮᱱᱴᱤᱴᱤ᱾ ᱡᱟᱦᱟᱸ ᱞᱮᱠᱟ ᱱᱩᱠᱩ ᱜᱤᱫᱽᱨᱟᱹ ᱫᱚᱠᱚ ᱚᱞᱚᱜ ᱠᱟᱱᱟ, ᱢᱤᱢᱤᱫᱴᱟᱝ ᱱᱚᱜᱼᱚᱭ ᱡᱮ ᱟᱭᱰᱮᱱᱴᱤᱴᱤ ᱢᱮᱱᱟᱜ ᱛᱟᱠᱚᱣᱟ, ᱯᱨᱚᱢᱟᱱ ᱢᱮᱱᱟᱜ ᱛᱟᱠᱚᱣᱟ, ᱚᱞᱚᱜ ᱜᱤᱫᱽᱨᱟᱹ ᱚᱠᱟᱨᱮ ᱚᱞᱚᱜ ᱠᱟᱱᱟ ᱚᱸᱰᱮ ᱢᱮᱱᱟᱜ ᱛᱟᱭᱟ, ᱪᱮᱫ ᱚᱱᱟᱨᱮ ᱚᱞ ᱟᱠᱟᱱᱟ᱾ ᱡᱟᱦᱟᱸᱭ ᱢᱟᱹᱡᱷᱤ ᱠᱟᱱᱟ ᱯᱮ, ᱯᱨᱚᱢᱟᱱ ᱵᱟᱹᱱᱩᱜ ᱛᱟᱯᱮ, ᱡᱟᱦᱟᱸᱭ ᱜᱚᱰᱮᱛ ᱠᱟᱱᱟ ᱯᱮ, ᱯᱨᱚᱢᱟᱱ ᱵᱟᱹᱱᱩᱜ ᱛᱟᱯᱮ, ᱥᱟᱫᱷᱟᱨᱚᱱ ᱦᱚᱲ ᱞᱮᱠᱟ ᱜᱮᱯᱮ ᱩᱭᱦᱟᱹᱨᱚᱜ ᱠᱟᱱᱟ᱾ ᱟᱯᱮ ᱱᱚᱝᱠᱟᱱ ᱢᱟᱹᱡᱷᱤ ᱠᱟᱱ ᱫᱚᱯᱮ, ᱛᱮᱦᱮᱧ ᱚᱱᱟ ᱟᱭᱰᱮᱱᱴᱤᱴᱤ ᱡᱩᱫᱤ ᱦᱚᱨᱚᱜ ᱠᱟᱛᱮ ᱵᱟᱡᱟᱨ ᱯᱮ ᱪᱟᱞᱟᱜᱼᱟ, ᱟᱯᱮ ᱞᱟᱹᱜᱤᱫ ᱥᱚᱛᱚᱱᱛᱨᱚ ᱛᱷᱟᱱᱟ ᱨᱮ ᱪᱮᱭᱟᱨ ᱢᱮᱱᱟᱜᱼᱟ, ᱪᱮᱭᱟᱨ ᱠᱚ ᱫᱮᱠᱷᱟᱣ ᱟᱯᱮ, ᱱᱚᱛᱮ ᱨᱮ ᱫᱩᱲᱩᱵ ᱯᱮ᱾ ᱱᱚᱣᱟ ᱵᱟᱹᱱᱩᱜ ᱛᱮ ᱛᱮᱦᱮᱧ ᱱᱚᱝᱠᱟ ᱠᱚ ᱯᱚᱥᱲᱟᱭᱮᱫ ᱯᱮ, ᱟᱯᱮ ᱚᱱᱟ ᱩᱯᱨᱩᱢ, ᱟᱯᱮ ᱪᱤᱞᱤ ᱠᱟᱱᱟ ᱯᱮ, ᱪᱮᱫ ᱯᱚᱫ ᱨᱤᱱ ᱠᱟᱱᱟ ᱯᱮ, ᱱᱚᱣᱟ ᱩᱯᱨᱩᱢ ᱫᱚ ᱱᱚᱰᱮ ᱠᱷᱚᱱ ᱜᱮᱯᱮ ᱧᱟᱢᱟ, ᱟᱨ ᱮᱴᱟᱜ ᱠᱷᱚᱱ ᱫᱚ ᱵᱟᱝᱟ᱾ ᱱᱚᱣᱟ ᱩᱭᱦᱟᱹᱨ ᱠᱟᱜ ᱯᱮ, ᱱᱚᱰᱮ ᱠᱷᱚᱱ ᱧᱟᱢᱚᱜᱼᱟ, ᱱᱚᱰᱮ ᱥᱟᱹᱜᱟᱹᱭ ᱫᱚᱦᱚᱭ ᱯᱮ, ᱟᱯᱮ ᱚᱱᱟ ᱢᱟᱹᱱ ᱯᱮ ᱧᱟᱢᱟ, ᱚᱱᱟ ᱞᱮᱠᱟ ᱠᱚ ᱢᱟᱹᱱ ᱯᱮᱭᱟ᱾ ᱟᱨ ᱟᱯᱮ ᱛᱩᱞᱩᱡ ᱥᱟᱶᱛᱟ ᱵᱟᱝᱠᱷᱟᱱ ᱜᱟᱶᱛᱟ, ᱱᱩᱠᱤᱱ ᱫᱚ ᱥᱩᱯᱩᱨ ᱥᱟᱹᱜᱟᱹᱭ ᱛᱟᱦᱮᱱ ᱫᱚᱨᱠᱟᱨ᱾ ᱛᱮᱦᱮᱧ ᱥᱟᱶᱛᱟ ᱤᱫᱤ ᱠᱟᱛᱮ ᱜᱮ ᱜᱟᱶᱛᱟ ᱵᱮᱱᱟᱣ ᱟᱠᱟᱱᱟ᱾ ᱛᱚ ᱟᱞᱮ ᱛᱮᱦᱮᱧ ᱞᱮ ᱠᱷᱚᱡᱚᱜ ᱠᱟᱱᱟ ᱥᱟᱶᱛᱟ ᱡᱩᱢᱤᱫ ᱯᱮ ᱛᱟᱦᱮᱱ ᱠᱷᱟᱱ ᱜᱟᱶᱛᱟ ᱪᱮᱛᱟᱱ ᱥᱮᱱ ᱞᱟᱦᱟᱜᱼᱟ᱾ ᱟᱫᱚ ᱚᱱᱟ ᱞᱮᱠᱟᱛᱮ ᱛᱮᱦᱮᱧ ᱱᱚᱣᱟ ᱛᱩᱨᱩᱭ ᱜᱚᱴᱟᱝ ᱟᱹᱛᱩ ᱨᱮ ᱵᱟᱨᱭᱟ ᱟᱹᱛᱩ ᱨᱮᱫᱚ ᱢᱟᱹᱡᱷᱤ ᱵᱟᱹᱱᱩᱜ ᱠᱚ ᱠᱷᱟᱹᱛᱤᱨ ᱱᱚᱣᱟ ᱨᱮ ᱤᱧ ᱵᱚᱰᱵᱤᱞᱟᱹ ᱜᱚᱰᱮᱛ ᱵᱟᱵᱟᱧ ᱢᱮᱛᱟᱭᱟ, ᱡᱩᱫᱤ ᱟᱹᱵᱤᱱ ᱱᱩᱠᱩ ᱟᱹᱵᱤᱱ ᱟᱜ ᱤᱭᱟᱹ ᱨᱮᱵᱤᱱ ᱫᱚᱦᱚ ᱠᱮᱫ ᱠᱚᱣᱟ, ᱟᱹᱵᱤᱱᱟᱜ ᱜᱟᱯᱟᱞᱢᱟᱨᱟᱣ ᱛᱟᱞᱟ ᱛᱮᱵᱤᱱ ᱫᱚᱦᱚ ᱫᱟᱲᱮᱭᱟᱜ ᱠᱚᱣᱟ, ᱟᱹᱰᱤ ᱠᱚᱢ ᱫᱤᱱ ᱨᱮ ᱞᱤᱴᱟᱹ ᱜᱚᱰᱮᱛ ᱮᱣᱟᱨᱰ ᱵᱤᱱ ᱧᱟᱢᱟ᱾ ᱱᱚᱣᱟ ᱫᱚ ᱵᱷᱟᱜᱽᱭᱚ ᱨᱮ ᱚᱠᱚᱭ ᱠᱟᱹᱢᱤᱭᱟ ᱩᱱᱤ ᱜᱮ ᱧᱟᱢ ᱫᱟᱲᱮᱭᱟᱜᱼᱟ ᱠᱚᱢ ᱫᱤᱱ ᱨᱮ᱾ ᱟᱫᱚ ᱫᱮᱠᱷᱟᱣ ᱦᱩᱭ ᱟᱹᱵᱤᱱᱟ ᱪᱮᱫ ᱞᱮᱠᱟ ᱟᱹᱵᱤᱱ ᱱᱤᱱᱟᱹᱜ ᱦᱚᱲ ᱵᱤᱱ ᱥᱟᱢᱴᱟᱣ ᱫᱟᱲᱮᱭᱟᱠᱚ ᱠᱟᱱᱟ᱾ ᱚᱱᱟ ᱜᱚᱰᱮᱛ ᱨᱮ ᱱᱤᱱᱟᱹᱜ ᱢᱤᱫᱴᱟᱝ ᱵᱟᱝᱠᱤᱥᱚᱨ ᱨᱮ ᱛᱩᱨᱩᱭ ᱜᱚᱴᱟᱝ ᱡᱤᱯᱤ ᱨᱮ ᱯᱩᱱᱭᱟᱹ ᱡᱤᱯᱤ ᱨᱮ ᱢᱟᱹᱡᱷᱤ ᱢᱮᱱᱟᱜ ᱠᱚᱣᱟ, ᱯᱩᱱᱭᱟᱹ ᱡᱤᱯᱤ ᱨᱮᱱ ᱜᱚᱰᱮᱛ, ᱟᱨ ᱚᱱᱟ ᱫᱚ ᱡᱤᱯᱤ ᱯᱨᱚᱛᱤ ᱢᱤᱫᱴᱟᱝ ᱞᱤᱴᱟᱹ ᱜᱚᱰᱮᱛ ᱮᱣᱟᱨᱰ ᱧᱟᱢᱚᱜᱼᱟ᱾ ᱚᱱᱟ ᱧᱟᱢ ᱫᱚ, ᱱᱚᱣᱟ ᱫᱚ ᱠᱤᱨᱤᱧ ᱟᱹᱠᱷᱨᱤᱧ ᱛᱮᱫᱚ ᱵᱟᱭ ᱧᱟᱢᱚᱜᱼᱟ᱾ ᱡᱟᱦᱟᱸᱭ ᱵᱤᱱ 1000 ᱴᱟᱠᱟ ᱵᱤᱱ ᱮᱢ ᱨᱮᱦᱚᱸ ᱚᱱᱟ ᱫᱚ ᱵᱟᱹᱵᱤᱱ ᱧᱟᱢ ᱫᱟᱲᱮᱭᱟᱜᱼᱟ, ᱧᱟᱢ ᱠᱷᱟᱱ ᱵᱤᱱ ᱱᱚᱰᱮ ᱠᱷᱚᱱ ᱜᱮᱵᱤᱱ ᱧᱟᱢᱟ᱾ ᱟᱨ ᱚᱱᱟᱜᱮ ᱢᱤᱫ ᱫᱤᱱ ᱦᱤᱞᱳᱜ ᱟᱹᱵᱤᱱ ᱠᱷᱚᱫᱟ ᱛᱟᱦᱮᱱᱟ, ᱜᱚᱡ ᱠᱟᱛᱮ ᱨᱮᱦᱚᱸ ᱟᱹᱵᱤᱱᱟᱜ ᱚᱱᱟ ᱚᱢᱚᱨ ᱛᱟᱦᱮᱱᱟ᱾ ᱚᱱᱠᱟᱱᱟᱜ ᱠᱟᱹᱢᱤ ᱦᱚᱴᱚ ᱠᱟᱛᱮ ᱱᱚᱜᱼᱚᱭ ᱛᱮᱦᱮᱧ ᱞᱮ ᱪᱟᱞᱟᱣ ᱵᱤᱱ ᱠᱟᱱᱟ᱾ ᱟᱹᱰᱤ ᱜᱟᱱ ᱠᱟᱜᱚᱡᱽ ᱯᱚᱛᱨᱚ ᱟᱹᱵᱤᱱ ᱴᱟᱭᱤᱢ ᱵᱟᱹᱱᱩᱜ ᱛᱟᱹᱵᱤᱱᱟ, ᱱᱚᱰᱮ ᱴᱨᱮᱱᱤᱝ ᱦᱩᱭᱩᱜᱼᱟ, ᱠᱷᱟᱹᱞᱤ ᱤᱫᱤ ᱥᱩᱢᱩᱝ ᱠᱟᱛᱮ ᱱᱚᱣᱟ ᱠᱟᱹᱢᱤ ᱨᱮ